ᱵᱷᱚᱸᱡᱽ ᱵᱤᱨ ᱥᱩᱱᱟᱹᱨᱟᱢ ᱥᱚᱨᱮᱱ ᱟᱹᱛᱩ ᱥᱠᱩᱞ ᱚᱵᱚᱥᱛᱟ ᱴᱷᱤᱠ ᱵᱟᱹᱱᱩᱜ ᱟᱠᱟᱫᱼᱟ, ᱢᱮᱱᱫᱚ ᱚᱵᱚᱥᱛᱟ ᱠᱷᱟᱨᱟᱯ ᱢᱮᱱᱟᱜ ᱟᱠᱟᱫᱼᱟ᱾ ᱡᱟᱦᱟᱸᱭ ᱵᱷᱚᱸᱡᱽ ᱵᱤᱨ ᱥᱩᱱᱟᱹᱨᱟᱢ ᱥᱚᱨᱮᱱ ᱛᱮᱦᱮᱧ ᱟᱹᱫᱤᱵᱟᱹᱥᱤ ᱠᱚ ᱯᱟᱲᱦᱟᱜᱼᱟ ᱢᱮᱱᱛᱮ ᱟᱹᱫᱤᱵᱟᱹᱥᱤ ᱠᱚ ᱞᱟᱹᱜᱤᱫ ᱟᱹᱰᱤ ᱟᱭᱢᱟ ᱡᱳᱡᱚᱱᱟᱭ ᱵᱮᱱᱟᱣ ᱞᱮᱫᱼᱟ, ᱱᱚᱣᱟ ᱦᱳᱥᱴᱮᱞ ᱡᱳᱡᱚᱱᱟ ᱠᱚᱭ ᱵᱮᱱᱟᱣ ᱞᱮᱫᱼᱟ, ᱩᱱᱤ ᱥᱩᱱᱟᱹᱨᱟᱢ ᱥᱚᱨᱮᱱ ᱟᱹᱛᱩ ᱨᱮᱜᱮ ᱛᱮᱦᱮᱧ ᱥᱠᱩᱞ ᱨᱮᱱᱟᱝ ᱚᱵᱚᱥᱛᱟ ᱠᱷᱟᱨᱟᱯ ᱢᱮᱱᱟᱜ ᱟᱠᱟᱫᱼᱟ᱾ ᱢᱤᱫᱴᱟᱝ ᱚᱲᱟᱜ ᱨᱮ, ᱢᱤᱫᱴᱟᱝ ᱨᱩᱢ ᱨᱮ ᱯᱚᱧᱪᱚᱢ ᱥᱨᱮᱬᱤ ᱵᱷᱳᱨ ᱜᱤᱫᱟᱹᱨ ᱢᱤᱫᱴᱟᱝ ᱨᱩᱢ ᱨᱮᱠᱚ ᱫᱩᱲᱩᱵ ᱠᱟᱱᱟ᱾ ᱡᱚᱦᱟᱨ ᱥᱟᱱᱟᱢ ᱠᱚ, ᱤᱧ ᱨᱚᱢᱮᱥ ᱟᱨ ᱟᱯᱮ ᱯᱮ ᱧᱮᱞᱮᱜᱼᱟ ᱦᱚ ᱥᱟᱱᱛᱟᱲᱤ ᱱᱤᱭᱩᱡᱽ᱾ ᱵᱷᱚᱸᱡᱽ ᱵᱤᱨ ᱥᱩᱱᱟᱹᱨᱟᱢ ᱥᱚᱨᱮᱱᱟᱜ ᱟᱹᱛᱩ ᱵᱟᱲᱟᱭ ᱟᱠᱟᱫ ᱜᱮᱭᱟ ᱯᱮ, ᱦᱮᱸᱥᱰᱟ ᱢᱮᱱᱛᱮ ᱠᱚ ᱞᱟᱹᱭᱟ, ᱡᱟᱦᱟᱸ ᱫᱚ ᱡᱟᱢᱫᱟ ᱵᱞᱚᱠ ᱨᱮᱱᱟᱜ᱾ ᱱᱚᱣᱟ ᱟᱹᱛᱩ ᱵᱷᱚᱸᱡᱽ ᱵᱤᱨ ᱥᱩᱱᱟᱹᱨᱟᱢ ᱥᱚᱨᱮᱱ ᱤᱫᱤ ᱠᱟᱛᱮᱫ ᱵᱟᱰᱟᱭᱚᱜᱼᱟ, ᱢᱮᱱᱠᱷᱟᱱ ᱚᱱᱟ ᱟᱹᱛᱩ ᱨᱮᱜᱮ ᱛᱮᱦᱮᱧ ᱡᱩᱫᱤ ᱥᱠᱩᱞ ᱵᱚ ᱧᱮᱞᱟ, ᱢᱮᱱᱠᱷᱟᱱ ᱥᱠᱩᱞ ᱚᱵᱚᱥᱛᱟ ᱵᱟᱹᱱᱩᱜ ᱟᱠᱟᱫ, ᱫᱟᱜ ᱡᱚᱨᱚᱜ ᱠᱟᱱᱟ ᱥᱠᱩᱞ ᱨᱮ᱾ ᱯᱩᱨᱟᱹ ᱢᱤᱫᱴᱟᱝ ᱨᱩᱢ ᱨᱮ ᱯᱚᱧᱪᱚᱢ ᱥᱨᱮᱬᱤ ᱜᱤᱫᱟᱹᱨ ᱡᱮᱛᱮ ᱠᱚ ᱯᱟᱲᱦᱟᱜ ᱠᱟᱱᱟ᱾ ᱟᱨ ᱵᱷᱚᱸᱡᱽ ᱵᱤᱨ ᱥᱩᱱᱟᱹᱨᱟᱢ ᱥᱚᱨᱮᱱ ᱱᱟᱜ ᱫᱮᱱ ᱛᱮᱜᱮ ᱛᱮᱦᱮᱧ ᱟᱹᱫᱤᱵᱟᱹᱥᱤ ᱜᱤᱫᱟᱹᱨ ᱠᱚ ᱞᱟᱹᱜᱤᱫ ᱦᱳᱥᱴᱮᱞ ᱠᱚ ᱵᱮᱱᱟᱣ ᱟᱠᱟᱱᱟ᱾ ᱟᱨ ᱟᱹᱫᱤᱵᱟᱹᱥᱤ ᱜᱤᱫᱟᱹᱨ ᱡᱩᱫᱤ ᱛᱮᱦᱮᱧ ᱯᱟᱲᱦᱟᱜ ᱨᱮ ᱱᱩᱱᱟᱹᱝ ᱥᱩᱵᱤᱫᱷᱟ ᱠᱚ ᱧᱟᱢ ᱟᱠᱟᱫ, ᱢᱮᱱᱠᱷᱟᱱ ᱵᱷᱚᱸᱡᱽ ᱵᱤᱨ ᱥᱩᱱᱟᱹᱨᱟᱢ ᱥᱚᱨᱮᱱᱟᱜ ᱤᱫᱤ ᱠᱟᱛᱮ ᱜᱮᱠᱚ ᱧᱟᱢ ᱟᱠᱟᱫ᱾ ᱟᱨ ᱩᱱᱤᱭᱟᱜ ᱟᱹᱛᱩ ᱨᱮᱜᱮ ᱛᱮᱦᱮᱧ ᱱᱚᱝᱠᱟ ᱚᱵᱚᱥᱛᱟ ᱢᱮᱱᱟᱜᱼᱟ, ᱢᱮᱱᱫᱚ ᱵᱷᱚᱸᱡᱽ ᱵᱤᱨ ᱥᱩᱱᱟᱹᱨᱟᱢ ᱥᱚᱨᱮᱱ ᱞᱟᱹᱜᱤᱫ ᱦᱚᱸ ᱢᱤᱫᱴᱟᱝ ᱞᱟᱡᱟᱣ ᱯᱟᱲᱟ ᱦᱚᱪᱚ ᱟᱠᱟᱫ ᱫᱮᱭᱟ ᱠᱚ᱾ ᱵᱷᱚᱸᱡᱽ ᱵᱤᱨ ᱥᱩᱱᱟᱹᱨᱟᱢ ᱥᱚᱨᱮᱱᱟᱜ ᱚᱠᱟᱨᱮ ᱟᱡᱟᱜ ᱢᱟᱹᱱ ᱦᱚᱸᱠᱚ ᱠᱷᱟᱴᱚ ᱟᱠᱟᱫᱼᱟ᱾ ᱵᱤᱡᱮᱰᱤ ᱥᱚᱨᱠᱟᱨ 24-25 ᱥᱟᱞᱮ ᱥᱟᱥᱚᱱ ᱠᱮᱜᱼᱟ᱾ 24-25 ᱥᱟᱞ ᱥᱟᱥᱚᱱ ᱨᱮ ᱱᱚᱣᱟ ᱚᱵᱚᱥᱛᱟᱭ ᱵᱮᱱᱟᱣ ᱠᱮᱜᱼᱟ, ᱢᱮᱱᱠᱷᱟᱱ ᱱᱤᱛᱚᱝ 15 ᱢᱟᱥᱤᱭᱟ ᱥᱚᱨᱠᱟᱨ ᱨᱮ ᱦᱮᱡ ᱮᱱᱟ, ᱢᱮᱱᱫᱚ 15 ᱢᱟᱥ ᱮ ᱪᱟᱹᱞᱩ ᱠᱮᱫ ᱜᱮᱭᱟ᱾ ᱥᱟᱱᱛᱟᱲ ᱢᱩᱠᱷᱭᱚᱢᱚᱱᱛᱨᱤ ᱵᱮᱱᱟᱣ ᱮᱱᱟᱭ, ᱮᱱᱛᱮ ᱨᱮᱦᱚᱸ ᱟᱡᱟᱜ ᱫᱷᱮᱭᱟᱱ ᱱᱤᱛᱚᱝ ᱵᱷᱳᱨ ᱟᱹᱣᱨᱤ ᱥᱮᱱ ᱟᱠᱟᱱᱟ᱾ ᱠᱷᱟᱹᱞᱤ ᱵᱷᱚᱸᱡᱽ ᱵᱤᱨ ᱥᱩᱱᱟᱹᱨᱟᱢ ᱥᱚᱨᱮᱱᱟᱜ ᱟᱹᱛᱩ ᱨᱮ ᱡᱟᱦᱟᱸ ᱞᱮᱠᱟ ᱥᱠᱩᱞ ᱨᱮᱱᱟᱝ ᱪᱤᱛᱟᱹᱨ ᱯᱮ ᱧᱮᱞ ᱠᱮᱜᱼᱟ, ᱱᱚᱝᱠᱟ ᱜᱮ ᱟᱨᱦᱚᱸ ᱟᱹᱰᱤ ᱟᱭᱢᱟ ᱥᱠᱩᱞ ᱚᱵᱚᱥᱛᱟ ᱱᱚᱝᱠᱟ ᱜᱮ ᱢᱮᱱᱟᱜ ᱟᱠᱟᱫᱼᱟ᱾ ᱟᱨ ᱚᱱᱟ ᱛᱮᱜᱮ ᱦᱚᱲ ᱠᱚ ᱱᱤᱛᱚᱝ ᱱᱚᱝᱠᱟᱱ ᱜᱚᱨᱢᱮᱱᱴ ᱥᱠᱩᱞ ᱠᱚᱨᱮ ᱯᱟᱲᱦᱟᱣ ᱞᱟᱹᱜᱤᱫ ᱟᱠᱚᱨᱮᱱ ᱜᱤᱫᱽᱨᱟᱹ ᱵᱟᱝ ᱠᱚ ᱵᱷᱮᱡᱟᱭᱮᱫ ᱠᱚᱣᱟ, ᱚᱠᱟ ᱵᱟᱦᱨᱮ ᱠᱚᱨᱮ ᱥᱠᱩᱞ, ᱵᱮᱥ ᱵᱮᱥ ᱥᱠᱩᱞ ᱠᱚᱨᱮ ᱠᱚ ᱮᱰᱢᱤᱥᱚᱱᱮᱫ ᱠᱚᱣᱟ᱾ ᱱᱚᱜᱼᱚ ᱱᱚᱝᱠᱟ ᱥᱠᱩᱞ ᱨᱮᱱᱟᱝ ᱚᱵᱚᱥᱛᱟ᱾ ᱥᱠᱩᱞ ᱨᱮᱱᱟᱝ ᱚᱵᱚᱥᱛᱟ ᱢᱟ ᱱᱚᱣᱟ ᱵᱚ ᱧᱮᱞ ᱠᱮᱜᱼᱟ, ᱢᱮᱱᱠᱷᱟᱱ ᱯᱟᱲᱦᱟᱜ ᱨᱮᱱᱟᱝ ᱚᱵᱚᱥᱛᱟ ᱦᱚᱸ ᱱᱚᱝᱠᱟ ᱜᱮᱭᱟ᱾ ᱪᱮᱫ ᱦᱚᱸ ᱜᱤᱫᱽᱨᱟᱹ ᱵᱟᱲᱟᱭ ᱜᱮ ᱵᱟᱝ ᱠᱚ ᱵᱟᱲᱟᱭ ᱠᱟᱜ ᱠᱟᱱᱟ, ᱯᱟᱲᱦᱟᱣ ᱜᱮ ᱵᱟᱝ ᱠᱚ ᱯᱟᱲᱦᱟᱣᱮᱫ ᱠᱚᱣᱟ, ᱠᱷᱟᱹᱞᱤ ᱡᱚᱢ ᱧᱩ ᱠᱚ ᱮᱢᱟ ᱠᱚ ᱠᱟᱱᱟ ᱟᱨ ᱠᱚ ᱨᱩᱣᱟᱹᱲ ᱠᱟᱠᱚ ᱠᱟᱱᱟ᱾ ᱯᱟᱲᱦᱟᱣ, ᱯᱟᱴᱷᱚ ᱡᱟᱦᱟᱸ ᱯᱟᱲᱦᱟᱣ, ᱚᱱᱟ ᱫᱚ ᱵᱟᱹᱱᱩᱜ ᱟᱠᱟᱫ ᱪᱮᱫ ᱦᱚᱸ᱾ ᱚᱱᱟ ᱨᱮᱱᱟᱜ ᱚᱵᱚᱥᱛᱟ ᱦᱚᱸ ᱱᱚᱣᱟ ᱫᱷᱚᱫᱨᱚ ᱚᱲᱟᱜ ᱞᱮᱠᱟᱜᱮ, ᱢᱮᱱᱫᱚ ᱫᱟᱜ ᱡᱚᱨᱚᱜ ᱠᱟᱱ ᱚᱲᱟᱜ ᱞᱮᱠᱟᱜᱮ ᱚᱱᱟ ᱨᱮᱱᱟᱜ ᱚᱵᱚᱥᱛᱟ ᱦᱚᱸ, ᱯᱟᱲᱦᱟᱣ ᱨᱮᱱᱟᱜ ᱦᱚᱸ, ᱯᱨᱟᱭᱢᱟᱨᱤ ᱞᱮᱵᱮᱞ ᱠᱚᱨᱮᱱᱟᱜ ᱥᱠᱩᱞ ᱠᱚ᱾ ᱢᱮᱱᱠᱷᱟᱱ ᱱᱩᱭ 15 ᱢᱟᱥᱤᱭᱟ ᱥᱚᱨᱠᱟᱨ ᱦᱮᱡ ᱮᱱ ᱨᱮᱦᱚᱸ ᱱᱚᱣᱟ ᱫᱷᱮᱭᱟᱱ ᱛᱮ ᱵᱟᱭ ᱤᱫᱤ ᱟᱠᱟᱫ, ᱱᱚᱣᱟ ᱠᱚ ᱚᱠᱟ ᱞᱮᱠᱟᱧ ᱴᱷᱤᱠᱟ ᱢᱮᱱᱛᱮ᱾ ᱢᱮᱱᱠᱷᱟᱱ ᱜᱮᱨᱩᱣᱟ ᱠᱚᱞᱚᱨ ᱛᱤᱧ ᱢᱟᱨᱟᱣᱟ ᱢᱮᱱᱛᱮ ᱫᱚ ᱵᱚᱦᱚᱜ ᱨᱮ ᱛᱟᱭ ᱦᱮᱡ ᱟᱠᱟᱱᱟ ᱟᱨ ᱟᱹᱰᱤᱜᱟᱱ ᱜᱮᱨᱩᱣᱟ ᱠᱚᱞᱚᱨ ᱮ ᱢᱟᱨᱟᱣ ᱥᱟᱹᱛ ᱠᱮᱫ ᱜᱮᱭᱟ᱾ ᱜᱮᱨᱩᱣᱟ ᱠᱚᱞᱚᱨ ᱮ ᱢᱟᱨᱟᱣ ᱠᱮᱫ ᱜᱮᱭᱟ, ᱯᱚᱛᱟᱣ ᱠᱮᱫ ᱜᱮᱭᱟ ᱜᱚᱴᱟ ᱯᱟᱲᱟ᱾ ᱢᱮᱱᱠᱷᱟᱱ ᱱᱚᱣᱟ ᱥᱠᱩᱞ ᱠᱚ ᱚᱠᱟ ᱞᱮᱠᱟᱧ ᱥᱚᱡᱷᱮᱭᱟ, ᱵᱮᱱᱟᱣ ᱨᱩᱣᱟᱹᱲᱟᱹᱧ, ᱚᱱᱟ ᱫᱚ ᱱᱤᱛᱚᱝ ᱵᱷᱳᱨ ᱱᱩᱭᱟᱜ ᱠᱷᱮᱭᱟᱞ ᱵᱟᱭ ᱦᱮᱡ ᱟᱠᱟᱱᱟ᱾ ᱱᱩᱭ ᱦᱚᱸ ᱯᱟᱞᱮᱫ 15 ᱥᱟᱞ ᱜᱟᱱ ᱫᱚᱨᱠᱟᱨᱟᱭᱟ᱾ ᱢᱮᱱᱠᱷᱟᱱ ᱡᱮᱛᱮ ᱠᱷᱚᱱ ᱢᱟᱨᱟᱝ ᱨᱮᱱᱟᱝ ᱠᱟᱛᱷᱟ ᱫᱚ ᱱᱚᱣᱟ ᱫᱚ, ᱢᱤᱫᱴᱟᱝ ᱵᱷᱚᱸᱡᱽ ᱵᱤᱨ ᱥᱩᱱᱟᱹᱨᱟᱢ ᱥᱚᱨᱮᱱ, ᱡᱟᱦᱟᱸᱭ ᱳᱰᱤᱥᱟ ᱨᱤᱱ Tribal and Rural Welfare, Labour and Commerce Minister ᱮ ᱛᱟᱦᱮᱸ ᱠᱟᱱᱟ ᱢᱮᱱᱛᱮ ᱠᱚ ᱞᱟᱹᱭ ᱠᱟᱱᱟ᱾ ᱩᱱᱤᱭᱟᱜ ᱟᱹᱛᱩ ᱨᱮᱜᱮ ᱡᱩᱫᱤ ᱱᱚᱝᱠᱟᱱ ᱥᱛᱷᱤᱛᱤ, ᱢᱮᱱᱠᱷᱟᱱ ᱟᱵᱚ ᱟᱹᱫᱤᱵᱟᱹᱥᱤ ᱠᱚ ᱞᱟᱹᱜᱤᱫ ᱥᱟᱥᱚᱠ ᱫᱚᱞ ᱚᱠᱟ ᱞᱮᱠᱟ ᱠᱚ ᱩᱭᱦᱟᱹᱨᱮᱜᱼᱟ, ᱟᱯᱮ ᱯᱮ ᱵᱤᱪᱟᱹᱨ ᱯᱮ᱾ ᱥᱟᱥᱚᱠ ᱫᱚᱞ ᱢᱮᱱᱠᱷᱟᱱ ᱫᱚ ᱢᱤᱫᱴᱟᱝ ᱥᱟᱱᱛᱟᱲ ᱦᱚᱲ ᱦᱚᱸᱭ ᱦᱩᱭ ᱫᱟᱲᱮᱭᱟᱜᱼᱟ ᱥᱟᱥᱚᱠ ᱫᱚᱞ ᱨᱮ, ᱟᱨ ᱢᱤᱫᱴᱟᱝ ᱵᱟᱵᱲᱮ ᱦᱚᱲ ᱦᱚᱸᱭ ᱦᱩᱭ ᱫᱟᱲᱮᱭᱟᱜᱼᱟ᱾ ᱢᱮᱱᱠᱷᱟᱱ ᱱᱩᱠᱩ ᱟᱵᱚ ᱡᱟᱦᱟᱸᱭ ᱨᱮᱸᱜᱮᱡ ᱨᱟᱵᱟᱝ ᱟᱹᱫᱤᱵᱟᱹᱥᱤ ᱦᱚᱲ ᱞᱟᱹᱜᱤᱫ ᱚᱠᱟ ᱞᱮᱠᱟ ᱠᱚ ᱩᱭᱦᱟᱹᱨᱮᱜᱼᱟ, ᱱᱚᱰᱮ ᱠᱷᱚᱱ ᱵᱤᱪᱟᱹᱨ ᱛᱮ ᱤᱫᱤ ᱯᱮ ᱟᱨ ᱟᱯᱮᱭᱟᱜ ᱨᱟᱭ ᱠᱚᱢᱮᱱᱴ ᱠᱟᱛᱮᱫ ᱡᱟᱹᱨᱩᱲ ᱮᱢᱚᱜ ᱯᱮ᱾